ᱡᱷᱟᱝᱠᱟ ᱡᱷᱟᱠᱩᱨ ᱡᱷᱟᱠᱩᱨ ᱡᱷᱟ᱾ ᱥᱮᱨᱮᱧᱟᱢ ᱵᱟ, ᱱᱤᱛᱚᱜ ᱮᱢ ᱥᱮᱨᱮᱧᱟ, ᱵᱩᱡᱷᱟᱹᱣ ᱠᱮᱜᱼᱟᱢ? ᱚᱠᱚᱭ? ᱱᱤᱛᱚᱜ ᱫᱚ ᱚᱠᱚᱭ? ᱱᱤᱛᱚᱜ ᱫᱚ ᱵᱟᱢ ᱴᱷᱤᱠᱟᱹᱭᱮᱫ ᱞᱤᱧᱟ ᱵᱟ? ᱩᱱᱤ ᱥᱟᱸᱜᱟᱛ ᱠᱩᱲᱤᱢ ᱧᱮᱞ ᱧᱟᱢᱮᱫ ᱠᱚᱣᱟ, ᱡᱷᱟᱝᱠᱟ ᱡᱷᱟᱹᱠᱩᱨ ᱡᱷᱟᱹᱠᱩᱨ ᱡᱟ ᱵᱟ᱾ ᱟᱹᱵᱤᱱ? ᱞᱩᱦᱩ ᱠᱟᱛᱮ ᱵᱟ᱾ ᱟᱹᱵᱤᱱ ᱫᱚ? ᱮᱨᱟ, ᱮᱨᱟ, ᱵᱟᱭ ᱴᱷᱤᱠᱟᱹᱭᱮᱫ ᱞᱟᱝ ᱛᱟᱦᱮᱱᱟ ᱚᱠᱚᱭ? ᱦᱮᱸ? ᱱᱤᱛᱚᱜ ᱫᱚ ᱵᱟᱭ ᱴᱷᱤᱠᱟᱹ ᱞᱟᱝᱟ, ᱢᱮᱫ ᱠᱚᱨᱮ ᱫᱩᱞ ᱟᱠᱟᱱ ᱫᱚ ᱩᱱᱤ ᱫᱚ᱾ ᱦᱳᱭ᱾ ᱚᱱᱟ ᱪᱤᱠᱟᱹ ᱜᱮ ᱵᱟᱭ ᱴᱷᱤᱠᱟᱹᱭᱮᱫ ᱞᱟᱝ᱾ ᱱᱤᱛᱚᱜ ᱴᱷᱤᱠᱟᱹ ᱞᱟᱝᱟ᱾ ᱫᱟᱞ᱾ ᱦᱟᱯᱮ, ᱦᱟᱯᱮ, ᱤᱧ ᱥᱚᱛᱮ ᱞᱮᱱ ᱜᱮᱵᱚᱱ ᱛᱟᱯᱟᱢ᱾ ᱥᱚᱛᱮ, ᱦᱳᱭ, ᱥᱚᱛᱮ᱾ ᱟᱢ ᱫᱚ ᱛᱤᱥᱮᱢ ᱥᱚᱛᱮ ᱟᱠᱟᱱ? ᱤᱭᱟᱹ, ᱥᱚᱛᱮ ᱜᱮ ᱪᱤᱠᱟᱹ? ᱪᱚᱞᱚ, ᱤᱫᱤ ᱞᱟᱝ᱾ ᱵᱟᱹᱥᱤᱧ ᱞᱟᱹᱜᱤᱫ᱾ ᱢᱤᱫᱴᱟᱝ ᱤᱧ ᱛᱮ ᱜᱟᱹᱰᱤ ᱪᱟᱹᱞᱩ ᱥᱟᱱᱟᱭᱮᱫ ᱢᱮᱥᱮ ᱵᱟ? ᱢᱟᱥᱮ ᱱᱤᱛᱚᱜ ᱰᱚᱵᱚᱞ ᱤᱧᱡᱤᱱ ᱮᱨᱟ ᱦᱟᱜ ᱫᱩᱞᱟᱹᱲ ᱥᱟᱢᱲᱟᱣ ᱢᱮ᱾ ᱮ ᱵᱟᱹᱵᱩ, ᱮ ᱵᱟᱹᱵᱩ, ᱦᱟᱯᱮ ᱛᱤᱸᱜᱩ ᱞᱮᱱ ᱢᱮ, ᱵᱟᱠᱷᱟᱱ ᱫᱚ ᱵᱟᱝᱟ ᱟᱞᱟᱝ᱾ ᱟᱨᱦᱚᱸ ᱪᱮᱫ ᱪᱤᱠᱟᱹᱭᱮᱱᱟ? ᱟᱢ ᱛᱮᱧᱟᱝ ᱫᱚ ᱵᱟᱭ ᱵᱩᱡᱷᱟᱹᱜᱼᱟ, ᱩᱱᱤ ᱫᱚ ᱤᱱᱠᱟᱹ ᱜᱮ ᱵᱩᱡᱷᱟᱹᱜᱼᱟ, ᱵᱟᱞᱟᱝ ᱪᱟᱞᱟᱜ ᱟᱞᱟᱝ ᱨᱩᱣᱟᱹᱲᱟ᱾ ᱪᱤᱠᱟᱹᱛᱮ ᱵᱟᱭ ᱵᱩᱡᱷᱟᱹᱜᱼᱟ? ᱤᱧᱤᱧ ᱵᱩᱡᱷᱟᱹᱣᱮᱭᱟ, ᱪᱚᱞᱚ ᱟᱞᱟᱝ ᱥᱮᱱ ᱞᱮᱱ ᱜᱮᱞᱟᱝ᱾ ᱩᱱᱤ ᱢᱟ ᱫᱤᱱ ᱜᱮ ᱵᱩᱡᱷᱟᱹᱜᱼᱟ ᱨᱮᱦᱚᱸ ᱤᱱᱠᱟᱹ ᱜᱮ ᱵᱩᱡᱷᱟᱹᱜᱼᱟ, ᱵᱟᱞᱟᱝ ᱪᱟᱞᱟᱜ ᱟᱞᱟᱝ ᱨᱩᱣᱟᱹᱲᱟ᱾ ᱪᱮᱫᱟᱜ ᱵᱟᱭ ᱵᱩᱡᱷᱟᱹᱜᱼᱟ? ᱪᱚᱞᱚ ᱥᱮ, ᱤᱧ ᱨᱚᱦᱮᱫ ᱦᱟᱹᱥᱩᱣᱟᱭ ᱠᱟᱹᱱᱟᱹᱧ ᱱᱟᱦᱟᱜ᱾ ᱵᱟᱭ ᱵᱩᱡᱷᱟᱹᱜᱼᱟ, ᱵᱟᱭ ᱴᱷᱤᱠᱟᱹ ᱠᱟᱹᱫᱤᱧᱟ ᱚᱠᱟ ᱞᱮᱠᱟᱧ ᱨᱟᱹᱜᱤᱭᱟ ᱢᱮᱱᱛᱮ᱾ ᱢᱟ, ᱦᱚᱸᱜᱼᱚᱭ ᱱᱚᱰᱮ ᱥᱟᱢᱟᱝ ᱠᱟᱱᱟ᱾ ᱮ ᱛᱮᱧᱟ, ᱛᱮᱧᱟᱭᱟ, ᱮ ᱛᱮᱧᱟ᱾ ᱚᱠᱚᱭᱟ? ᱢᱟ ᱛᱚ, ᱦᱮᱸ? ᱱᱚᱰᱮ ᱥᱟᱢᱟᱝ ᱠᱟᱱᱟ᱾ ᱭᱟ, ᱭᱟ, ᱯᱟᱸᱰᱮ ᱟᱢ? ᱮ, ᱵᱟᱝ ᱴᱷᱤᱠᱟᱹᱭ ᱠᱟᱱᱟ ᱥᱮ ᱪᱮᱫ? ᱭᱟ, ᱟᱢ ᱫᱚ ᱚᱠᱟᱛᱮᱢ ᱦᱮᱡ ᱮᱱᱟ? ᱚᱠᱟᱛᱮᱧ ᱦᱮᱡ ᱮᱱᱟ ᱵᱟᱢ ᱴᱷᱤᱠᱟᱹ ᱠᱮᱜᱼᱟ? ᱧᱮᱞᱮ ᱢᱮᱥᱮ ᱦᱟᱯᱮ᱾ ᱟᱪᱪᱷᱟ, ᱟᱪᱪᱷᱟ, ᱠᱟᱛᱷᱟᱧ ᱵᱩᱡᱷᱟᱹᱣ ᱠᱮᱜᱼᱟ᱾ ᱢᱟᱱᱮ ᱟᱢ ᱫᱚ ᱟᱹᱜᱩ ᱦᱚᱴᱚᱢ ᱦᱮᱡ ᱟᱠᱟᱱᱟ ᱵᱟ? ᱟᱨ ᱵᱟ ᱪᱮᱛᱟ, ᱟᱢ ᱫᱚ ᱧᱩ ᱠᱟᱛᱮ ᱥᱟᱱᱟ ᱠᱚᱜ ᱢᱮᱥᱮ᱾ ᱮᱭᱟ, ᱤᱧᱤᱧ ᱧᱩ ᱠᱮᱫ ᱵᱟᱹᱧ ᱧᱩ ᱠᱮᱫ, ᱤᱧᱟᱜ ᱯᱩᱭᱥᱟᱹ ᱛᱤᱧ ᱧᱩᱭᱟ, ᱟᱢ ᱫᱚ ᱵᱟᱢ ᱤᱢᱟᱹᱧ ᱠᱟᱱᱟ, ᱵᱩᱡᱷᱟᱹᱣ ᱠᱮᱜᱼᱟᱢ? ᱥᱮᱛᱟᱜ ᱤᱧ ᱧᱩ ᱠᱟᱜ ᱤᱧ ᱜᱩᱲᱫᱟᱹᱣ ᱠᱟᱜ, ᱵᱮᱨᱮᱫ ᱱᱟᱹᱧ ᱟᱨᱚᱧ ᱧᱩᱭᱟ᱾ ᱮᱭᱟ, ᱟᱢ ᱫᱚᱭ ᱢᱟ ᱪᱟᱞᱟᱣᱮᱱᱟᱭ, ᱧᱤᱨ ᱮᱱᱟᱭ, ᱟᱨ ᱤᱧ ᱴᱷᱮᱱ ᱫᱚ ᱚᱠᱚᱭ ᱪᱤᱞᱤ ᱦᱚᱸ ᱵᱟᱹᱱᱩᱜ ᱠᱚᱣᱟ᱾ ᱤᱧᱤᱧ ᱧᱩ ᱠᱮᱫ, ᱤᱧᱤᱧ ᱜᱚᱡ ᱠᱮᱫᱟ, ᱟᱢᱟᱜ ᱫᱚ ᱪᱮᱫ ᱪᱟᱞᱟᱜ ᱠᱟᱱᱟ? ᱤᱧ ᱜᱮᱥᱮ ᱵᱟᱹᱧ ᱮᱢᱟᱢ ᱠᱟᱱᱟ᱾ ᱦᱮᱸ᱾ ᱟᱢᱟᱜ ᱠᱚᱫᱚ ᱵᱩᱫᱷᱤ ᱥᱩᱫᱷᱤ ᱢᱮᱱᱟᱜ ᱛᱟᱢᱟ ᱥᱮ ᱵᱟᱝᱟ? ᱪᱮᱫ ᱟᱨ ᱱᱚᱝᱠᱟᱱ ᱚᱵᱚᱥᱛᱟ ᱨᱮᱢ ᱞᱟᱜᱟᱣ ᱠᱮᱫ ᱫᱚ? ᱚᱠᱟ ᱚᱵᱚᱥᱛᱟ? ᱚᱱᱮ ᱧᱮᱞ ᱢᱮᱥᱮ᱾ ᱱᱚᱣᱟ ᱚᱵᱚᱥᱛᱟ ᱫᱚ ᱤᱧ ᱥᱮ ᱚᱠᱚᱭ? ᱤᱧ ᱫᱚ ᱵᱟᱹᱧ ᱵᱟᱲᱟᱭᱟ ᱱᱚᱣᱟ ᱨᱮᱱᱟᱜ᱾ ᱟᱢ ᱵᱟᱝ ᱠᱷᱟᱱ ᱟᱢ ᱪᱷᱟᱹᱲᱤ ᱛᱮ ᱟᱨ ᱚᱠᱚᱭ ᱠᱩᱞᱤᱭ ᱢᱮ, ᱠᱩᱞᱤᱭ ᱢᱮ, ᱟᱢ ᱫᱚ ᱠᱩᱞᱤᱭ ᱢᱮ᱾ ᱦᱮᱸ? ᱟᱢ ᱫᱚᱭ ᱠᱩᱞᱤᱭ ᱢᱮ᱾ ᱪᱮᱫ ᱮ ᱠᱩᱞᱤᱧᱟ? ᱪᱮᱫ ᱮ ᱠᱩᱞᱤᱧᱟ? ᱧᱮᱞ ᱠᱮᱫᱮᱭᱟᱢ ᱵᱟᱹᱵᱩ, ᱟᱢ ᱛᱮᱧᱟᱝ ᱫᱚ ᱫᱤᱱ ᱜᱮ ᱱᱚᱝᱠᱟ ᱜᱮ, ᱵᱩᱞ ᱞᱮᱱᱠᱷᱟᱱᱮ ᱵᱟᱭ ᱴᱷᱤᱠᱟᱹᱭᱟ, ᱫᱤᱱ ᱦᱤᱞᱳᱜ ᱱᱚᱝᱠᱟ ᱜᱮ ᱫᱟᱞ ᱛᱚᱞᱤᱧᱟ᱾ ᱱᱩᱭ ᱞᱟᱹᱭ ᱛᱮ ᱫᱚ ᱱᱩᱭ ᱫᱚ ᱵᱟᱭ ᱵᱩᱡᱷᱟᱹᱣᱟ, ᱱᱩᱭ ᱫᱚ ᱮᱠᱟᱛᱨᱮ ᱚᱫᱷᱟ ᱢᱤᱫ ᱡᱚᱠᱷᱟ ᱞᱟᱝ ᱛᱷᱟᱯᱟ ᱠᱟᱜ ᱢᱮ ᱱᱚᱰᱮ ᱞᱟᱝ ᱜᱩᱲᱫᱟᱹ ᱜᱚᱫ ᱠᱟᱢᱟ᱾ ᱦᱮᱸ, ᱟᱢᱮᱢ ᱢᱮᱛᱟᱹᱧᱟ? ᱟᱨ ᱵᱟᱝ ᱠᱟᱛᱮ ᱤᱧ ᱵᱟᱝᱠᱷᱟᱱ ᱚᱠᱚᱭ ᱫᱷᱟᱢᱮ? ᱢᱟᱱᱮ ᱥᱟᱹᱜᱟᱹᱭ ᱦᱚᱸ ᱵᱟᱢ ᱧᱮᱞᱮᱜᱼᱟ? ᱭᱟ, ᱟᱢ ᱛᱮᱧᱟᱝ ᱠᱟᱱᱟᱭ, ᱪᱤᱠᱟᱹᱛᱮ ᱱᱚᱝᱠᱟᱢ ᱨᱚᱲ ᱯᱟᱨᱚᱢᱤᱧ ᱠᱟᱱᱟ? ᱦᱮᱸ? ᱤᱧᱟᱹᱜ ᱥᱟᱹᱜᱟᱹᱭ ᱫᱚ ᱪᱮᱫ ᱭᱟ? ᱱᱚᱝᱠᱟ ᱧᱩ ᱜᱩᱲᱫᱟᱹᱣ ᱛᱮᱢ ᱜᱤᱛᱤᱡ ᱠᱚᱜ ᱢᱟ, ᱧᱤᱫᱟᱹᱢ ᱦᱚᱨᱮᱱ ᱵᱟᱭᱟ? ᱟᱪᱪᱷᱟ, ᱚᱠᱟ ᱞᱮᱠᱟᱢ ᱫᱟᱞᱤᱧᱟ? ᱢᱟᱥᱮ, ᱢᱟᱥᱮ, ᱢᱟᱥᱮ ᱫᱟᱞᱤᱧ ᱢᱮ᱾ ᱱᱚᱣᱟ ᱪᱮᱫ? ᱱᱚᱜᱼᱚ ᱱᱚᱣᱟ ᱞᱟᱥᱮᱨ ᱫᱚ ᱯᱤᱞᱪᱩ ᱠᱟᱹᱯᱤ ᱛᱮᱜᱮ ᱟᱢ ᱫᱚᱞᱟᱝ ᱢᱟᱜ ᱜᱚᱡ ᱩᱛᱟᱹᱨ ᱢᱮᱭᱟ᱾ ᱚᱱᱟ ᱛᱮᱢ ᱵᱚᱨᱚ ᱦᱚᱪᱚᱧ ᱠᱟᱱᱟ? ᱱᱚᱣᱟ ᱠᱚ ᱵᱚᱨᱚ᱾ ᱤᱧ ᱫᱚ ᱵᱟᱹᱧ ᱵᱚᱨᱚᱜᱼᱟ᱾ ᱧᱮᱞᱟᱢ, ᱱᱤᱛ ᱜᱮᱧ ᱢᱟᱜ ᱜᱚᱡ ᱩᱛᱟᱹᱨ ᱢᱮᱭᱟ᱾ ᱢᱚᱱᱮᱧ ᱠᱷᱩᱸᱰᱤ ᱜᱚᱫ ᱠᱟᱜ ᱛᱟᱢᱟ, ᱵᱟᱲᱟᱭᱟᱢ? ᱟᱞᱚᱢ ᱨᱟᱹᱜᱤ ᱦᱚᱪᱚᱧᱟ᱾ ᱱᱩᱭ ᱫᱚ ᱧᱩ ᱠᱟᱛᱮ ᱯᱟᱜᱽᱞᱟ ᱜᱮᱭᱟ, ᱟᱞᱚᱢ ᱞᱟᱜᱟᱣᱟ᱾ ᱵᱟᱢ ᱴᱷᱤᱠᱟᱹ ᱠᱟᱹᱫᱤᱧᱟ᱾ ᱚᱸᱰᱮ ᱵᱚᱦᱚᱜ ᱢᱤᱫᱴᱟᱝ ᱠᱷᱩᱸᱰᱤ, ᱡᱟᱸᱜᱟ ᱥᱮᱫ ᱢᱤᱫᱴᱟᱝ ᱠᱷᱩᱸᱰᱤ, ᱫᱮᱭᱟ ᱥᱮᱫ ᱨᱮ ᱢᱤᱫᱴᱟᱝ, ᱚᱠᱟ ᱥᱮᱫ ᱨᱮ ᱚᱠᱟ ᱪᱮᱫ ᱠᱷᱩᱸᱰᱤ ᱧᱩᱨᱩᱜᱼᱟ, ᱵᱟᱢ ᱴᱷᱤᱠᱟᱹ ᱫᱟᱲᱮᱭᱟᱜᱼᱟ᱾ ᱛᱤᱱᱟᱹᱜ ᱠᱷᱩᱸᱰᱤ ᱢᱤᱭᱟᱹᱧ ᱵᱟᱢ ᱴᱷᱤᱠᱟᱹ᱾ ᱪᱮᱫ ᱤᱭᱟᱹᱢ ᱵᱷᱟᱹᱵᱤᱧ ᱠᱟᱱᱟ, ᱯᱟᱜᱽᱞᱟᱢ ᱵᱷᱟᱹᱵᱤᱧ ᱠᱟᱱᱟ? ᱦᱮᱸ, ᱫᱷᱚᱢᱠᱟᱣᱤᱧ ᱠᱟᱱᱟᱢ ᱟᱨ ᱦᱚᱸ ᱵᱟᱭ? ᱵᱟᱹᱧ ᱫᱷᱚᱢᱠᱟᱣᱮᱫ ᱢᱮᱭᱟ᱾ ᱚᱱᱠᱟᱱᱟᱜ ᱠᱚᱫᱚ ᱤᱧ ᱫᱚ ᱵᱟᱹᱧ ᱠᱚᱨᱟᱣᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱱᱚᱸᱰᱮ ᱟᱞᱚᱢ ᱦᱩᱨᱤᱜᱼᱟ, ᱵᱟᱠᱷᱟᱡ ᱧᱩ ᱵᱩᱞ ᱠᱟᱛᱮ ᱱᱚᱝᱠᱟ ᱛᱮᱦᱮᱧ ᱜᱮ ᱟᱨ ᱵᱟᱹᱞᱤᱧ ᱛᱟᱦᱮᱱᱟ ᱱᱚᱸᱰᱮ ᱠᱚᱫᱚ᱾ ᱦᱚᱸ᱾ ᱵᱟᱹᱧ ᱫᱚᱦᱚᱭᱮᱭᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱛᱤᱱᱟᱹᱜ ᱡᱚᱢᱟᱜ ᱮᱢ ᱮᱢᱟᱭ ᱠᱟᱱᱟ ᱫᱚ ᱮᱢᱟᱭ ᱢᱮ᱾ ᱟᱢ ᱴᱷᱮᱱ ᱠᱚᱫᱚ ᱵᱟᱹᱧ ᱫᱚᱦᱚᱭᱟ᱾ ᱫᱩ, ᱪᱟᱞᱟᱜ ᱢᱮ᱾ ᱰᱷᱮᱨᱤᱧ ᱧᱮᱞ ᱠᱮᱫ ᱠᱚᱣᱟ ᱟᱢ ᱞᱮᱠᱟ᱾ ᱪᱟᱞᱟᱜ ᱢᱮ ᱫᱩ᱾ ᱫᱮᱞᱟ ᱫᱟᱹᱭ, ᱱᱚᱣᱟ ᱴᱷᱮᱱ ᱠᱚ ᱵᱟᱞᱟᱝ ᱪᱟᱞᱟᱜ ᱢᱮ, ᱵᱟᱠᱷᱟᱱ ᱠᱟᱢᱲᱚ ᱟᱢᱟ ᱦᱟᱸᱜ ᱛᱟᱞᱟ ᱫᱮᱭᱟ ᱨᱮ ᱵᱟᱨ ᱯᱷᱟᱲᱮ ᱩᱛᱟᱹᱨᱚᱜ ᱛᱟᱢᱟ ᱦᱟᱸᱜ᱾ ᱦᱤᱡᱩᱜ ᱢᱮ ᱵᱟᱹᱵᱩ, ᱫᱮᱞᱟ, ᱥᱮᱱᱚᱜ ᱟᱞᱟᱝ᱾ ᱮ, ᱫᱟᱸᱫᱟ ᱜᱤᱨᱤᱢ ᱫᱮᱠᱷᱟᱭᱮᱫ ᱛᱟᱢᱟ ᱵᱟᱭᱟ? ᱵᱟᱢ ᱴᱷᱤᱠᱟᱹ ᱠᱟᱫᱤᱧᱟ, ᱟᱞᱮ ᱥᱮᱫ ᱪᱟᱞᱟᱜ ᱢᱮᱥᱮ ᱦᱟᱸᱜ, ᱟᱢ ᱦᱟᱸᱜ ᱟᱢ ᱫᱚ᱾ ᱛᱮᱧᱟᱝ ᱥᱟᱞᱟᱜ ᱟᱞᱚᱢ ᱞᱟᱜᱟᱜᱼᱟ, ᱫᱮᱞᱟ ᱦᱤᱡᱩᱜ ᱢᱮ᱾ ᱯᱟᱲᱭᱟᱭᱮᱱᱟᱢ ᱭᱟ, ᱯᱟᱲᱭᱟᱭᱮᱱᱟᱢ, ᱛᱟᱞᱟ ᱫᱮᱭᱟ ᱨᱮ ᱵᱟᱢ ᱵᱟᱡᱟᱣ ᱞᱮᱱ ᱫᱚ, ᱱᱚᱸᱰᱮ ᱜᱮᱢ ᱜᱚᱡ ᱠᱚᱜᱼᱟ ᱦᱩᱱᱟᱹᱝ᱾ ᱟᱞᱮ ᱥᱮᱫ ᱧᱮᱞ ᱛᱮ ᱧᱮᱞ ᱢᱮ, ᱢᱟᱜ ᱟᱢᱟᱞᱟᱝ᱾ ᱟᱹᱰᱤ ᱫᱤᱱ ᱯᱚᱨᱮ ᱡᱟᱹᱦᱩ ᱵᱟᱦᱨᱮ ᱠᱷᱚᱱᱤᱧ ᱦᱮᱡ ᱮᱱᱟ᱾ ᱛᱮᱦᱮᱧ ᱫᱚ ᱤᱧ ᱫᱟᱹᱭ ᱟᱨ ᱤᱧ ᱛᱮᱧᱟᱝ ᱛᱟᱠᱚ ᱥᱟᱶ ᱤᱧ ᱪᱟᱞᱟᱜ ᱠᱟᱱᱟ᱾ ᱵᱷᱟᱹᱜᱽᱱᱤ ᱵᱟᱠᱷᱨᱟ ᱰᱨᱮᱥ ᱟᱨ ᱤᱧ ᱫᱟᱹᱭ ᱵᱟᱠᱷᱨᱟ ᱥᱟᱹᱲᱤ ᱟᱨ ᱤᱧ ᱛᱮᱧᱟᱝ ᱵᱟᱠᱷᱨᱟ ᱫᱚ ᱫᱚᱛᱚ ᱟᱨ ᱯᱮᱱᱴ ᱤᱧ ᱤᱫᱤ ᱛᱚᱨᱟ ᱟᱠᱟᱫᱼᱟ᱾ ᱛᱮᱦᱮᱧ ᱫᱚ ᱟᱹᱰᱤ ᱜᱟᱱ ᱠᱚ ᱨᱟᱹᱥᱠᱟᱹᱜᱼᱟ ᱦᱟᱸᱜ᱾ 2 ᱫᱤᱱ ᱜᱟᱱᱤᱧ ᱛᱟᱦᱮᱱᱟ᱾ ᱥᱤᱢ ᱠᱚᱠᱚ ᱜᱚᱡ ᱤᱧ ᱠᱷᱟᱱ ᱟᱨ 3 ᱫᱤᱱ ᱜᱟᱱᱤᱧ ᱛᱟᱦᱮᱱᱟ᱾ ᱵᱟᱠᱚ ᱟᱸᱡᱚᱢᱤᱧ ᱠᱟᱱᱟ ᱛᱚ? ᱦᱚᱸ, ᱡᱟᱦᱟᱸ ᱠᱟᱱ ᱜᱮ᱾ ᱦᱟᱯᱮᱧ ᱪᱟᱞᱟᱣ ᱞᱮᱱ ᱜᱮ᱾ ᱚᱱᱟ ᱠᱚᱫᱚᱢ ᱪᱤᱠᱟᱹᱭᱮᱫᱟ? ᱦᱮᱸ? ᱠᱷᱮᱞᱳ ᱠᱟᱱ ᱛᱟᱦᱮᱸ ᱥᱮ ᱪᱮᱫ? ᱠᱷᱮᱞᱳᱭᱮᱫ ᱛᱟᱦᱮᱸ ᱞᱮᱱᱟ, ᱞᱮᱢᱩ ᱞᱮᱢᱩ ᱫᱚᱠᱚ ᱠᱷᱮᱞᱳᱭᱟ ᱵᱟ᱾ ᱦᱮᱸ? ᱟᱫᱚ ᱜᱚᱡᱮ ᱠᱟᱱ ᱛᱟᱦᱮᱸ ᱥᱮ ᱪᱮᱫ? ᱮ ᱜᱚᱡᱤᱧ ᱠᱟᱱᱟ ᱠᱚ, ᱟᱨ ᱛᱮᱧᱟᱝ ᱫᱚ᱾ ᱪᱤᱠᱟᱹ ᱠᱟᱱᱟ ᱵᱤᱱ ᱛᱮᱧᱟᱝ? ᱪᱤᱠᱟᱹ ᱠᱟᱱᱟ? ᱟᱢ ᱟᱹᱰᱤ ᱤᱭᱟᱹ ᱜᱮᱵᱤᱱ ᱛᱟᱦᱮᱸ ᱠᱟᱱᱟ, ᱱᱤᱛᱚᱜ ᱫᱚ ᱪᱤᱠᱟᱹ ᱠᱟᱱᱟ? ᱵᱟᱹᱧ ᱛᱟᱣᱟᱭᱟ, ᱧᱮᱞᱟᱢ, ᱵᱟᱹᱧ ᱛᱟᱣᱟᱭᱟ᱾ ᱤᱧ ᱛᱟᱣᱟᱭᱟ, ᱧᱮᱞᱟᱢ, ᱱᱚᱰᱮᱧ ᱛᱟᱣᱟᱜ ᱜᱚᱫ ᱠᱟᱭᱟ᱾ ᱪᱮᱫᱟᱜ? ᱪᱮᱫᱟᱜ ᱠᱷᱟᱹᱛᱤᱨ ᱱᱩᱭ ᱜᱤᱫᱽᱨᱟᱹ ᱫᱚᱢ ᱛᱟᱣᱟᱭᱟ? ᱪᱮᱫ ᱠᱷᱟᱹᱛᱤᱨᱤᱧ ᱛᱟᱣᱟᱭᱟ? ᱦᱳᱭ᱾ ᱱᱩᱭ ᱜᱤᱫᱽᱨᱟᱹ ᱦᱚᱸ ᱵᱟᱹᱧ ᱫᱚᱦᱚᱭᱟ, ᱱᱩᱭ ᱮᱸᱜᱟᱛ ᱛᱮᱫ ᱦᱚᱸ ᱵᱟᱹᱧ ᱫᱚᱦᱚᱭᱟ᱾ ᱟᱹᱵᱤᱱ ᱵᱤᱱ ᱛᱟᱯᱟᱢ ᱠᱟᱱᱟ, ᱱᱩᱭ ᱜᱤᱫᱽᱨᱟᱹ ᱫᱚ ᱪᱮᱫ ᱵᱷᱩᱞ ᱛᱟᱭ? ᱟᱢ ᱚᱠᱟᱛᱮᱢ ᱦᱮᱡ ᱮᱱᱟ ᱚᱱᱟ ᱞᱟᱹᱭ ᱢᱮ, ᱟᱞᱮ ᱞᱮ ᱡᱟᱦᱟᱸᱭ ᱜᱮ᱾ ᱦᱟᱯᱮ, ᱦᱟᱯᱮ, ᱦᱟᱯᱮ᱾ ᱟᱨ ᱪᱤᱠᱟᱹ ᱠᱟᱱᱟ ᱵᱤᱱ ᱞᱟᱹᱭ ᱢᱮᱥᱮ ᱠᱟᱛᱷᱟ᱾ ᱦᱮᱸ, ᱟᱹᱞᱤᱧ ᱵᱷᱤᱛᱤᱨ ᱨᱮᱱᱟᱜ ᱠᱟᱛᱷᱟ ᱡᱟᱦᱟᱱᱟᱜ, ᱟᱢ ᱚᱠᱟᱛᱮᱢ ᱦᱮᱡ ᱟᱠᱟᱱᱟ ᱞᱟᱹᱭ ᱢᱮ᱾ ᱤᱧ ᱛᱮᱧᱟᱝ ᱫᱚ ᱪᱤᱠᱟᱹ ᱠᱟᱱᱟ? ᱱᱩᱭ ᱫᱚ ᱚᱱᱠᱟ ᱜᱮ ᱫᱤᱱ ᱜᱮ ᱫᱟᱞ ᱛᱚᱞᱤᱧ ᱠᱟᱱᱟ, ᱛᱤᱱᱟᱹᱜ ᱫᱤᱱ ᱦᱩᱭᱩᱜ ᱠᱟᱱᱟ, ᱥᱤᱵᱤᱞ ᱜᱮ ᱵᱟᱭ ᱥᱤᱵᱤᱞ ᱟᱹᱞᱤᱧ ᱠᱟᱱᱟ, ᱫᱤᱱ ᱜᱮ ᱫᱟᱞᱮᱫ ᱞᱤᱧᱟ᱾ ᱤᱧ ᱫᱟᱹᱭ ᱫᱚ ᱪᱮᱫᱟᱜ ᱮᱢ ᱫᱟᱞᱮ ᱠᱟᱱᱟ? ᱪᱮᱫᱟᱜ ᱤᱧ ᱫᱟᱞᱮ ᱠᱟᱱᱟ? ᱦᱳᱭ᱾ ᱭᱟ, ᱠᱟᱛᱷᱟ ᱠᱟᱛᱷᱟ ᱨᱮ ᱠᱟᱛᱷᱟ ᱵᱟᱭ ᱟᱸᱡᱚᱢᱮᱜᱼᱟ, ᱪᱮᱫ ᱤᱧ ᱢᱮᱛᱟᱭᱟ? ᱠᱟᱛᱷᱟ ᱠᱟᱛᱷᱟ ᱨᱮᱫᱚ ᱪᱮᱫ? ᱦᱮᱸ? ᱞᱟᱹᱭᱟ ᱪᱮᱫ ᱢᱟᱥᱮ? ᱟᱨ ᱢᱤᱫᱴᱮᱡ ᱪᱷᱩᱴᱠᱤ ᱟᱹᱜᱩᱭᱟ᱾ ᱦᱳᱭ ᱛᱚᱧ ᱞᱟᱹᱭ ᱠᱮᱜᱼᱟ᱾ ᱟᱹᱜᱩᱭᱟᱹᱧ, ᱪᱤᱠᱟᱹᱭᱮᱱᱟ ᱚᱸᱰᱮ ᱠᱷᱚᱡ? ᱟᱫᱚ ᱜᱤᱫᱽᱨᱟᱹ ᱟᱯᱟᱛ ᱟᱠᱟᱱ ᱫᱚ ᱵᱟᱝ, ᱱᱤᱛᱚᱜ ᱞᱟᱡᱟᱣ ᱵᱟᱢ ᱵᱩᱡᱷᱟᱹᱣᱟ? ᱡᱚᱢᱟᱜ ᱤᱧᱤᱧ ᱮᱢᱚᱜᱼᱟ᱾ ᱟᱢᱟᱜ ᱫᱚ ᱪᱮᱫ ᱪᱟᱞᱟᱜ ᱠᱟᱱᱟ? ᱡᱚᱢᱟᱜ, ᱥᱟᱹᱲᱤ ᱥᱟᱭᱟ ᱢᱟ ᱵᱟᱢ ᱠᱤᱨᱤᱧ ᱫᱟᱲᱮᱭᱟᱹᱧ ᱠᱟᱱᱟ, ᱡᱚᱢᱟᱜ ᱟᱨᱦᱚᱸ ᱚᱠᱟ ᱠᱷᱚᱱ ᱛᱟᱨᱮᱢ ᱟᱹᱜᱩᱭᱟ? ᱥᱟᱹᱲᱤ ᱥᱟᱭᱟ ᱠᱤᱨᱤᱧ ᱵᱟᱠᱷᱨᱟ ᱫᱚ ᱱᱩᱭ ᱢᱮᱱᱟᱭ ᱫᱚ, ᱱᱩᱭ ᱵᱟᱦᱨᱮ ᱫᱤᱥᱚᱢ ᱨᱮ ᱪᱟᱹᱠᱨᱤ ᱠᱟᱜ ᱫᱚ᱾ ᱦᱳᱭ, ᱱᱩᱭ ᱜᱮ ᱠᱚᱭᱚᱜ ᱠᱟᱭ ᱢᱮ᱾ ᱤᱧ ᱫᱚ ᱵᱟᱦᱨᱮ ᱫᱤᱥᱚᱢ ᱠᱷᱚᱱᱤᱧ ᱦᱮᱡ ᱟᱠᱟᱱᱟ, ᱟᱹᱵᱤᱱᱟᱜ ᱛᱟᱯᱟᱢ ᱟᱸᱡᱚᱢ ᱵᱟᱭᱟ᱾ ᱛᱟᱯᱟᱢ ᱟᱸᱡᱚᱢ᱾ ᱚᱠᱟᱛᱮᱢ ᱦᱮᱡ ᱟᱠᱟᱱᱟ ᱞᱟᱹᱭ ᱢᱮ? ᱭᱟ, ᱛᱤᱱᱟᱹᱜ ᱟᱥᱟ ᱛᱤᱧ ᱦᱮᱡ ᱞᱮᱱᱟ ᱟᱢ ᱵᱟᱠᱷᱨᱟ ᱥᱩᱴ, ᱫᱚᱛᱚ, ᱚᱱᱟ ᱠᱚᱧ ᱟᱹᱜᱩ ᱞᱮᱫ ᱛᱟᱦᱮᱸᱫ᱾ ᱵᱷᱟᱹᱜᱽᱱᱤ ᱵᱟᱠᱷᱨᱟ ᱰᱨᱮᱥ, ᱤᱧ ᱫᱟᱹᱭ ᱵᱟᱠᱷᱨᱟ ᱥᱟᱹᱲᱤ, ᱡᱚᱛᱚᱱᱟᱜ ᱤᱧ ᱟᱹᱜᱩ ᱞᱮᱫ ᱛᱟᱦᱮᱸᱫ᱾ ᱴᱷᱤᱠ ᱜᱮᱭᱟ, ᱡᱚᱛᱚᱢ ᱟᱹᱜᱩ ᱠᱟᱜ ᱠᱷᱟᱱ ᱫᱚ ᱴᱷᱤᱠ ᱜᱮᱭᱟ, ᱡᱚᱛᱚ ᱤᱫᱤ ᱨᱩᱣᱟᱹᱲ ᱢᱮ᱾ ᱠᱷᱟᱹᱞᱤ ᱤᱧ ᱵᱟᱠᱷᱨᱟ ᱚᱠᱟᱢ ᱞᱟᱹᱭ ᱠᱟᱜᱼᱟ, ᱥᱩᱴ ᱟᱨ ᱫᱚᱛᱚ ᱠᱚ ᱥᱮ ᱪᱮᱫ ᱠᱚᱢ ᱟᱹᱜᱩ ᱠᱟᱜᱼᱟ, ᱤᱱᱟᱹ ᱛᱮᱫ ᱤᱢᱟᱹᱧ ᱢᱮ᱾ ᱦᱮᱸ, ᱜᱟᱢᱪᱷᱟ, ᱤᱧ ᱵᱟᱠᱷᱨᱟᱢ ᱟᱹᱜᱩ ᱠᱟᱜᱼᱟ, ᱚᱱᱟ ᱠᱚᱫᱚ ᱵᱟᱢ ᱵᱟᱹᱜᱤ ᱦᱚᱴᱚᱧ? ᱤᱧ ᱫᱟᱹᱭᱮᱢ ᱫᱟᱞᱮᱭᱟ, ᱟᱨᱦᱚᱸ ᱟᱢ ᱜᱮᱢ ᱠᱚᱠᱚᱭ ᱠᱟᱱᱟ᱾ ᱤᱧ ᱫᱟᱞ ᱠᱮᱫᱟᱹᱧ, ᱛᱩᱫ ᱠᱮᱫᱟ, ᱪᱮᱫ ᱪᱤᱠᱟᱹᱭᱮᱱᱟ ᱚᱸᱰᱮ ᱠᱷᱚᱡ ᱫᱚ, ᱦᱮᱸ? ᱫᱟᱞ ᱠᱮᱫᱟᱹᱧ, ᱛᱩᱫ ᱠᱮᱫᱟ, ᱪᱤᱠᱟᱹᱭᱮᱱᱟ ᱚᱸᱰᱮ ᱠᱷᱚᱡ ᱫᱚ? ᱪᱮᱫ ᱜᱟᱢᱪᱷᱟ ᱠᱚᱢ ᱛᱩᱫ ᱠᱮᱫᱟ, ᱫᱟᱞᱤᱧᱟᱢ ᱥᱮ ᱪᱮᱫ? ᱦᱮᱸ? ᱫᱟᱞᱤᱧᱟᱢ ᱥᱮ ᱪᱮᱫ? ᱵᱩᱞᱩᱜ ᱠᱟᱱᱟ ᱱᱮᱛᱟᱨ ᱫᱚ᱾ ᱤᱧᱮᱢ ᱫᱟᱞᱤᱧᱟ? ᱛᱩᱞ ᱠᱟᱛᱮ ᱦᱮᱞᱤᱠᱚᱯᱴᱟᱨ ᱞᱮᱠᱟᱧ ᱟᱹᱪᱩᱨ ᱢᱮᱭᱟ ᱪᱮᱛᱟᱱ ᱨᱮ᱾ ᱧᱮᱞ ᱠᱮᱫᱟᱢ ᱚᱠᱟ ᱞᱮᱠᱟ ᱥᱟᱦᱚᱥ ᱛᱟᱭ? ᱚᱠᱟ ᱞᱮᱠᱟ ᱥᱟᱦᱚᱥ ᱛᱟᱭ? ᱢᱟᱱᱮ ᱟᱢ ᱱᱚᱣᱟ ᱧᱮᱞᱟᱢ, ᱱᱚᱣᱟ ᱯᱟᱨᱠᱚᱢ ᱛᱮᱜᱮᱧ ᱤᱭᱟᱹ᱾ ᱟᱢ ᱛᱤᱥ ᱠᱷᱚᱱ ᱦᱟᱺᱰᱤ ᱧᱩ ᱠᱮᱫ ᱞᱟᱹᱭ ᱢᱮᱥᱮ? ᱟᱢᱟᱜ ᱦᱟᱺᱰᱤ ᱠᱚᱢᱟ ᱵᱟᱢ ᱧᱩᱭ ᱛᱟᱦᱮᱸᱫ, ᱯᱷᱳᱱ ᱛᱮᱢ ᱞᱟᱹᱭ ᱵᱟᱲᱟᱭᱟ, ᱤᱧ ᱫᱚ ᱦᱟᱺᱰᱤ ᱠᱚᱫᱚ ᱵᱟᱹᱧ ᱧᱩᱭᱟ᱾ ᱪᱮᱫ ᱮᱢ ᱴᱷᱮᱞᱟᱣ ᱦᱤᱡᱩᱜ ᱠᱟᱱᱟ? ᱭᱟ, ᱟᱢ ᱢᱟ ᱱᱚᱰᱮᱢ ᱛᱤᱸᱜᱩ ᱞᱮᱱᱟ, ᱪᱮᱫ ᱮᱢ ᱴᱷᱮᱞᱟᱣ ᱦᱤᱡᱩᱜ ᱠᱟᱱᱟ? ᱮᱢ ᱫᱟᱞᱤᱧᱟ ᱥᱮ? ᱮᱢ ᱫᱚᱦᱚ ᱠᱟᱛᱮ᱾ ᱪᱮᱫ ᱱᱚᱰᱮ ᱛᱟᱯᱟᱢ ᱧᱟᱯᱟᱢ ᱞᱟᱜᱟᱫ ᱥᱮ ᱪᱮᱫ? ᱮ ᱛᱮᱧᱟᱝ, ᱟᱢ ᱠᱟᱛᱷᱟ ᱵᱟᱢ ᱟᱸᱡᱚᱢᱮᱜᱼᱟ, ᱵᱩᱡᱷᱟᱹᱣ ᱠᱮᱜᱼᱟᱢ? ᱪᱮᱫ ᱚᱱᱟᱢ ᱫᱚᱦᱚ ᱜᱚᱫ ᱠᱮᱫ, ᱟᱢ ᱫᱟᱞᱤᱧ ᱞᱟᱹᱜᱤᱫ? ᱱᱚᱰᱮ ᱛᱟᱯᱟᱢ ᱞᱟᱜᱟᱣ ᱞᱟᱜᱟᱫ ᱥᱮ ᱪᱮᱫ? ᱪᱮᱫ ᱩᱱᱤ ᱫᱚᱦᱚ ᱠᱮᱫ ᱫᱚᱭ ᱵᱮᱜᱽ, ᱢᱟᱱᱮ ᱵᱮᱜᱽ ᱮ ᱫᱚᱦᱚ ᱠᱮᱫ ᱢᱟᱱᱮ ᱫᱚ ᱤᱧᱮ ᱫᱟᱞᱤᱧ ᱞᱟᱹᱜᱤᱫ? ᱵᱟᱝᱟ, ᱚᱱᱟ ᱠᱚᱫᱚ ᱤᱧᱮ ᱫᱟᱞᱤᱧ ᱞᱟᱹᱜᱤᱫ ᱮ ᱫᱚᱦᱚ ᱠᱮᱫ ᱢᱟᱱᱮ ᱥᱮ ᱪᱮᱫ? ᱠᱟᱛᱷᱟ, ᱟᱢ ᱫᱚ ᱱᱚᱣᱟ ᱞᱮᱠᱟᱢ ᱧᱮᱞᱮ ᱠᱟᱱᱟ, ᱚᱠᱟ ᱞᱮᱠᱟᱢ ᱵᱩᱡᱷᱟᱹᱣ ᱠᱟᱱᱟ? ᱪᱮᱫ ᱮᱢ ᱢᱚᱱᱮ ᱠᱟᱹᱫᱤᱧᱟ, ᱦᱮᱸ? ᱪᱮᱫ ᱮᱢ? ᱤᱱᱟᱹ ᱥᱮᱬᱟ ᱦᱟᱨᱟ ᱠᱮᱫᱮᱭᱟ᱾ ᱦᱮᱸ᱾ ᱦᱟᱨᱟ ᱛᱮ ᱟᱢ ᱴᱷᱮᱱ ᱞᱮ ᱡᱟᱶᱟᱭ ᱠᱮᱫᱮᱭᱟ᱾ ᱮᱱᱛᱮ ᱨᱮᱦᱚᱸ ᱵᱟᱞᱮ ᱫᱟᱞ ᱠᱟᱫᱮᱭᱟ᱾ ᱛᱚᱵᱮ ᱫᱚ ᱜᱤᱫᱽᱨᱟᱹ ᱨᱮ ᱵᱟᱯᱮ ᱡᱟᱶᱟᱭ ᱞᱮᱫᱮᱭᱟ, ᱜᱤᱫᱽᱨᱟᱹ ᱨᱮ᱾ ᱨᱟᱹᱜᱤ ᱵᱟᱲᱟ ᱤᱧᱤᱧ ᱠᱚᱢᱮᱰᱤ᱾ ᱵᱟᱝᱟ, ᱤᱧᱤᱧ ᱠᱚᱢᱮᱰᱤ᱾ ᱟᱫᱚ ᱪᱮᱫ ᱤᱧᱤᱧ ᱠᱚᱢᱮᱰᱤ? ᱤᱧᱤᱧ ᱠᱚᱢᱮᱰᱤ᱾ ᱫᱚᱛᱚ ᱠᱚ ᱭᱟ, ᱵᱮᱜᱽ ᱫᱚᱦᱚ ᱠᱟᱛᱮ ᱟᱢᱮᱢ ᱠᱚᱢᱮᱰᱤ ᱠᱟᱜᱼᱟ᱾ ᱫᱚᱛᱚ ᱠᱚ ᱛᱩᱫ ᱠᱟᱛᱮ ᱱᱚᱝᱠᱟᱢ ᱤᱭᱟᱹ ᱵᱟᱲᱟᱭᱮᱱ ᱛᱮ ᱟᱢᱮᱢ ᱠᱚᱢᱮᱰᱤ ᱠᱟᱜᱼᱟ ᱥᱮ? ᱤᱧ ᱫᱚ ᱛᱟᱭᱚᱢ ᱛᱤᱧ ᱠᱚᱢᱮᱰᱤ ᱠᱟᱜᱼᱟ, ᱯᱩᱭᱞᱩ ᱢᱟ ᱟᱢᱮᱢ ᱠᱚᱢᱮᱰᱤ ᱠᱟᱜᱼᱟ᱾ ᱪᱮᱫ ᱦᱚᱸ ᱵᱟᱝᱟ, ᱛᱮᱦᱮᱧ ᱵᱤᱪᱟᱹᱨ ᱦᱩᱭᱩᱜᱼᱟ᱾ ᱵᱟᱹᱵᱩ, ᱱᱩᱭ ᱫᱚ ᱵᱟᱞᱟᱝ ᱵᱤᱪᱟᱹᱨᱟᱭᱟ, ᱱᱩᱭ ᱫᱚ ᱵᱤᱪᱟᱹᱨ ᱨᱮᱫᱚ ᱵᱟᱞᱟᱝ ᱫᱟᱲᱮᱭᱟᱜᱼᱟ᱾ ᱵᱟᱢ ᱧᱮᱞᱮ ᱠᱟᱱᱟ ᱫᱚᱛᱚ ᱠᱚ ᱛᱩᱫ ᱠᱟᱛᱮ ᱚᱠᱟ ᱞᱮᱠᱟ ᱵᱟᱹᱨᱩ ᱰᱟᱝ ᱞᱮᱠᱟᱭ ᱫᱚᱱ ᱵᱟᱲᱟᱭᱟ? ᱟᱨ ᱵᱤᱪᱟᱹᱨ ᱛᱟᱞᱟᱨᱮ ᱡᱩᱫᱤ ᱱᱩᱭ ᱥᱩᱴ ᱠᱚ ᱛᱩᱫ ᱠᱟᱛᱮ ᱱᱚᱝᱠᱟ ᱵᱤᱧ ᱞᱮᱠᱟ ᱞᱮᱧ ᱢᱚᱧᱚᱜᱼᱟ, ᱛᱚᱵᱮ ᱟᱞᱟᱝ ᱜᱮᱠᱚ ᱫᱳᱥ ᱞᱟᱝᱟ᱾ ᱛᱚᱵᱮ ᱫᱚ ᱪᱮᱫ ᱞᱟᱝ ᱪᱤᱠᱟᱹᱭᱟ? ᱪᱮᱫ ᱟᱫᱚᱢ ᱪᱤᱠᱟᱹᱭᱟ? ᱱᱩᱭ ᱟᱢ ᱛᱮᱧᱟᱝ ᱥᱟᱞᱟᱜ ᱫᱚ ᱟᱫᱚ ᱵᱟᱹᱧ ᱥᱚᱝᱥᱟᱨ ᱫᱟ᱾ ᱪᱚᱞᱚ ᱟᱵᱚ ᱚᱲᱟᱜ ᱛᱮᱜᱮ ᱤᱫᱤ ᱛᱟᱨᱟᱭ᱾ ᱤᱫᱤᱭ ᱢᱮ, ᱤᱫᱤᱭ ᱢᱮ᱾ ᱤᱧ ᱦᱚᱸ ᱵᱟᱹᱧ ᱫᱚᱦᱚᱭᱟ, ᱤᱫᱤ ᱩᱛᱟᱹᱨᱮ ᱢᱮ ᱫᱩ ᱞᱚᱜᱚᱱ᱾ ᱪᱟᱞᱟᱜ ᱱᱤᱛᱚᱜ ᱠᱟᱹᱱᱟᱹᱧ ᱜᱮ᱾ ᱛᱮᱦᱮᱧ ᱜᱮ᱾ ᱚ, ᱟᱹᱰᱤ ᱥᱚᱥᱛᱟ ᱛᱮᱢ ᱞᱟᱹᱭ ᱠᱮᱫ᱾ ᱱᱤᱛ ᱜᱮ ᱤᱫᱤᱭ ᱢᱮ᱾ ᱟᱨ ᱚᱱᱮ ᱡᱮ ᱜᱟᱢᱪᱷᱟ ᱟᱨ ᱥᱩᱴ ᱠᱚ ᱪᱮᱫ ᱠᱚ ᱤᱧ ᱵᱟᱠᱷᱨᱟᱢ ᱟᱹᱜᱩ ᱞᱮᱫ, ᱚᱱᱟ ᱫᱚ ᱵᱟᱹᱜᱤ ᱦᱚᱴᱚᱣᱟᱹᱧ᱾ ᱪᱮᱫᱟᱜ? ᱵᱟᱝᱟ, ᱚᱱᱟ ᱫᱚ ᱵᱟᱹᱜᱤ ᱦᱚᱴᱚᱣᱟᱹᱧ᱾ ᱭᱟ, ᱢᱤᱫᱴᱟᱝ ᱜᱮᱛᱤᱧᱟ ᱥᱩᱴ ᱵᱟᱝ᱾ ᱟᱞᱮ ᱚᱲᱟᱜ ᱪᱟᱞᱟᱜ ᱛᱮ ᱚᱱᱟ ᱠᱚ ᱟᱹᱜᱩ ᱢᱮ᱾ ᱛᱮᱦᱮᱧ ᱤᱫᱤ ᱠᱟᱱᱟ, ᱪᱚᱞᱚ ᱢᱮ᱾ ᱪᱚᱞᱚ᱾ ᱱᱩᱭ ᱥᱟᱞᱟᱜ ᱫᱚ ᱵᱟᱞᱟᱝ ᱛᱟᱦᱮᱱᱟ᱾ ᱚᱠᱟ ᱞᱮᱠᱟᱢ ᱛᱟᱦᱮᱱ ᱠᱟᱱᱟ, ᱛᱟᱦᱮᱱ ᱢᱮ, ᱫᱟᱠᱟ ᱩᱛᱩ ᱴᱚᱠᱚᱡ ᱢᱮ ᱦᱟᱸᱜ, ᱡᱚᱫᱟ ᱟᱛᱮ᱾ ᱟᱨ ᱢᱟᱹᱡᱷᱤ ᱠᱚ ᱢᱚᱬᱮ ᱠᱚ ᱟᱹᱜᱩ ᱟᱛᱮ ᱟᱞᱮ ᱚᱲᱟᱜ ᱛᱮ ᱟᱯᱮ ᱚᱲᱟᱜ ᱤᱧ ᱥᱮᱱᱚᱜᱼᱟ᱾ ᱦᱳᱭ᱾ ᱜᱟᱢᱪᱷᱟ ᱵᱟᱹᱜᱤ ᱦᱚᱴᱚᱣᱟᱹᱧ ᱢᱮ᱾ ᱚᱸᱰᱮ ᱦᱟᱸᱜ ᱤᱧ ᱮᱢᱟᱢᱟ, ᱤᱫᱤ ᱠᱟᱛᱮ ᱪᱟᱞᱟᱜ ᱢᱮ᱾ ᱪᱟᱞᱟᱜ᱾ ᱛᱮᱧᱟᱝᱚᱜ ᱠᱟᱱᱟ᱾ ᱜᱟᱢᱪᱷᱟ ᱦᱚᱸ ᱵᱟᱭ ᱵᱟᱹᱜᱤᱭᱟᱫᱤᱧᱟ, ᱠᱩᱧᱡᱩᱥ ᱪᱚᱛᱚᱱ ᱥᱟᱲᱟ᱾ ᱮ, ᱯᱟᱲᱮ, ᱯᱟᱲᱮ᱾ ᱮᱭ᱾ ᱮ, ᱯᱟᱲᱮ ᱥᱮ? ᱦᱮᱸ, ᱦᱮᱸ᱾ ᱵᱟᱢ ᱪᱤᱱᱦᱟᱹᱧ ᱠᱟᱱᱟ ᱥᱮ? ᱴᱷᱤᱠᱟᱹ ᱜᱮ ᱧᱟᱢᱤᱧ᱾ ᱴᱷᱤᱠᱟᱹᱭᱮᱫ ᱢᱮᱜᱮᱧ, ᱚᱠᱟ ᱥᱮᱱᱮᱢ ᱩᱴᱷᱟᱹᱣ ᱜᱚᱫ ᱞᱮᱱᱟ? ᱟᱹᱰᱤ ᱫᱤᱱ ᱯᱚᱨᱮ᱾ ᱫᱮᱠᱷᱤ, ᱱᱚᱛᱮ ᱨᱮᱫᱚ? ᱱᱚᱛᱮ ᱨᱮ ᱱᱚᱜᱼᱚ ᱱᱟ ᱵᱷᱤᱛᱤᱨ ᱥᱮᱫ ᱤᱧ ᱵᱚᱞᱚ ᱞᱮᱱ ᱛᱟᱦᱮᱸᱫ᱾ ᱪᱮᱫ ᱦᱚᱸ ᱵᱟᱝᱟ, ᱟᱫᱚ ᱚᱠᱟ ᱥᱮᱫ ᱨᱮ ᱢᱮᱱᱟᱢᱟ ᱱᱮᱛᱟᱨ? ᱚᱲᱟᱜ ᱨᱮᱜᱮᱧ ᱛᱟᱦᱮᱱ ᱠᱟᱱᱟ, ᱟᱨ ᱚᱠᱟ ᱥᱮᱱᱮᱢ ᱪᱟᱞᱟᱜᱼᱟ? ᱚᱱᱛᱮ ᱜᱤᱧ ᱪᱟᱞᱟᱜ ᱠᱟᱱᱟ, ᱟᱢ ᱴᱷᱮᱱ ᱜᱮ᱾ ᱦᱚᱸ, ᱞᱟᱹᱭ ᱢᱮᱥᱮ ᱪᱮᱫ ᱠᱷᱚᱵᱚᱨ ᱫᱚ? ᱯᱩᱭᱥᱟᱹ ᱠᱟᱛᱷᱟ ᱛᱤᱥᱮᱢ ᱤᱢᱟᱹᱧᱟ, ᱚᱱᱟ ᱵᱟᱦᱨᱮ ᱨᱮᱱᱟᱜ ᱯᱩᱭᱥᱟᱹ? ᱭᱟ, ᱯᱩᱭᱥᱟᱹ ᱠᱟᱛᱷᱟ ᱫᱚ ᱟᱞᱚᱢ ᱢᱮᱛᱟᱹᱧᱟ ᱦᱮᱞᱟ᱾ ᱟᱹᱰᱤ ᱢᱟᱨᱟᱝ ᱡᱷᱟᱢᱞᱟ ᱨᱮ ᱦᱮᱱᱟᱜ ᱟᱠᱟᱫᱤᱧᱟ ᱱᱤᱛ᱾ ᱟᱹᱰᱤ ᱡᱷᱟᱢᱞᱟ? ᱪᱮᱫ ᱡᱷᱟᱢᱞᱟ ᱛᱟᱢ ᱭᱟ? ᱭᱟ, ᱤᱧ ᱫᱟᱹᱭ ᱥᱮ ᱦᱮᱞᱟ, ᱩᱱᱤ ᱤᱧ ᱛᱮᱧᱟᱝ ᱦᱮᱸ, ᱩᱱᱤ ᱞᱟᱜᱟ ᱩᱰᱩᱠ ᱟᱠᱟᱫᱮᱭᱟ᱾ 2 ᱥᱮᱨᱢᱟ ᱦᱩᱭ ᱠᱟᱱᱟ ᱦᱮᱞᱟ, ᱜᱤᱫᱽᱨᱟᱹ ᱛᱟᱭ ᱢᱤᱫᱴᱟᱝ ᱢᱮᱱᱟᱜ ᱟᱠᱟᱫᱮᱭᱟ ᱱᱤ, ᱩᱱᱠᱤᱱᱟᱜ ᱫᱟᱭᱤᱛᱛᱚ ᱠᱚ ᱤᱧ ᱜᱮ ᱡᱷᱚᱛᱚᱧ ᱵᱩᱡᱷᱟᱹᱣᱮᱫ ᱛᱟᱹᱠᱤᱱᱟ ᱥᱮ, ᱚᱱᱟᱛᱮ ᱟᱢᱟᱜ ᱯᱩᱭᱥᱟᱹ ᱵᱟᱹᱧ ᱦᱟᱞᱟ ᱫᱟᱲᱮᱭᱟᱜ ᱠᱟᱱᱟ ᱦᱮᱞᱟ᱾ ᱭᱟ, ᱟᱢᱟᱜ ᱪᱮᱫ ᱯᱨᱚᱵᱞᱮᱢ? ᱤᱧᱟᱜ ᱦᱚᱸ ᱚᱱᱠᱟ ᱯᱨᱚᱵᱞᱮᱢ ᱜᱮ᱾ ᱭᱟ, ᱟᱢᱟᱜ ᱫᱚ ᱟᱨᱦᱚᱸ ᱪᱮᱫ ᱯᱨᱚᱵᱞᱮᱢ? ᱭᱟ, ᱤᱧ ᱫᱟᱹᱭ ᱦᱚᱸᱠᱚ ᱞᱟᱜᱟ ᱩᱰᱩᱠ ᱠᱟᱫᱮᱭᱟ᱾ ᱪᱮᱫ? ᱟᱢ ᱫᱟᱹᱭ ᱦᱚᱸᱠᱚ ᱞᱟᱜᱟ ᱩᱰᱩᱠ ᱟᱠᱟᱫᱮᱭᱟ? ᱭᱟ, ᱦᱳᱭ, ᱚᱱᱟ ᱠᱷᱟᱹᱛᱤᱨ ᱜᱮ ᱢᱟ ᱯᱩᱭᱥᱟᱹᱧ ᱠᱚᱭ ᱢᱮ᱾ ᱟᱢ ᱛᱮᱧᱟᱝᱟᱜ ᱧᱩᱛᱩᱢ ᱞᱟᱹᱭ ᱢᱮᱥᱮ᱾ ᱭᱟ, ᱤᱧ ᱛᱮᱧᱟᱝᱟᱜ ᱧᱩᱛᱩᱢ ᱫᱚ ᱨᱟᱹᱜᱷᱩ ᱴᱩᱰᱩ᱾ ᱭᱟ, ᱩᱱᱤ ᱢᱟ ᱤᱧ ᱛᱮᱧᱟᱝ ᱠᱟᱱᱟᱭ᱾ ᱟᱢ ᱛᱮᱧᱟᱝ? ᱟᱫᱚ ᱵᱟᱠᱷᱟᱱ᱾ ᱟᱢ ᱛᱮᱧᱟᱝ ᱫᱚ ᱪᱤᱠᱟᱹ ᱦᱩᱭᱩᱜᱼᱟ? ᱭᱟ, ᱩᱱᱤ ᱜᱮ ᱛᱚ ᱤᱧ ᱛᱮᱧᱟᱝ, ᱩᱱᱤ ᱤᱧ ᱫᱟᱹᱭ ᱛᱟᱹᱠᱤᱱᱮ ᱞᱟᱜᱟ ᱩᱰᱩᱠ ᱟᱠᱟᱫ ᱠᱤᱱᱟ᱾ ᱱᱤᱛᱚᱜ ᱫᱷᱟᱹᱨᱤᱡ ᱛᱮ ᱢᱮᱱᱟᱜ ᱟᱠᱟᱫ ᱠᱤᱱᱟ ᱤᱧ ᱫᱟᱹᱭ ᱛᱟᱹᱠᱤᱱ ᱤᱧ ᱴᱷᱮᱱ ᱜᱮ᱾ ᱭᱟ, ᱟᱢ ᱫᱟᱹᱭ ᱛᱟᱹᱠᱤᱱ ᱫᱚ ᱛᱤᱥᱚᱜ ᱮ ᱞᱟᱜᱟ ᱩᱰᱩᱠ ᱠᱟᱜ ᱠᱤᱱᱟ? ᱭᱟ, ᱤᱧ ᱫᱟᱹᱭ ᱛᱟᱹᱠᱤᱱ ᱯᱩᱨᱟᱹ 2 ᱥᱮᱨᱢᱟ ᱞᱟᱦᱟ ᱨᱮ ᱞᱟᱜᱟ ᱩᱰᱩᱠ ᱟᱠᱟᱫ ᱠᱤᱱ ᱛᱟᱦᱮᱱᱟ᱾ ᱛᱚᱵᱮ ᱠᱷᱟᱱ ᱫᱚ ᱢᱤᱫᱴᱟᱝ ᱞᱟᱝ ᱠᱟᱹᱢᱤᱭᱟ᱾ ᱪᱮᱫ ᱠᱟᱹᱢᱤ? ᱛᱮᱧᱟᱝ ᱫᱚ ᱚᱸᱰᱮ ᱫᱚᱢᱮ ᱦᱚᱸᱞᱟᱝ ᱦᱩᱢᱟᱹᱜ ᱮᱭᱟ᱾ ᱦᱮᱸ, ᱦᱩᱢᱟᱹᱜ ᱠᱟᱛᱷᱟᱢ ᱞᱟᱹᱭ ᱠᱮᱫ᱾ ᱦᱩᱢᱟᱹᱜ ᱠᱷᱟᱱ ᱫᱚ ᱯᱩᱞᱤᱥ ᱠᱮᱥ ᱠᱚ ᱦᱩᱭᱩᱜᱼᱟ, ᱵᱟᱲᱟᱭᱟᱢ ᱥᱮ? ᱟᱫᱚ ᱪᱮᱫ ᱞᱟᱝ ᱪᱤᱠᱟᱹᱭᱟ? ᱢᱤᱫᱴᱤᱡ ᱞᱟᱝ ᱠᱟᱹᱢᱤᱭᱟ, ᱫᱟᱹᱭ ᱛᱟᱹᱠᱤᱱ ᱡᱩᱢᱤᱫ ᱠᱟᱛᱮ ᱛᱮᱧᱟᱝ ᱫᱚᱞᱟᱝ ᱫᱟᱞ ᱦᱚᱪᱚᱭᱟ᱾ ᱯᱩᱭᱥᱟᱹ ᱫᱚ ᱯᱚᱨᱮᱢ ᱤᱢᱟᱹᱧᱟ᱾ ᱪᱚᱞᱚ, ᱫᱩ᱾ ᱪᱚᱞᱚ ᱞᱟᱝ᱾ ᱪᱟᱞᱟᱣ ᱞᱮᱱ᱾ ᱪᱚᱞᱚ᱾ ᱪᱚ, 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 ᱪᱚ᱾ ᱦᱟᱱᱮ ᱫᱚ ᱦᱤᱞᱟᱹᱜ ᱠᱟᱱᱟ ᱰᱟᱺᱜᱩᱣᱟᱹ ᱢᱚᱱᱮ ᱫᱚ ᱞᱟᱲᱟᱜ ᱠᱟᱱᱟ᱾ ᱫᱮᱞᱟ ᱥᱮ ᱨᱮ ᱥᱟᱸᱜᱟᱛ ᱫᱮᱞᱟ ᱥᱮ᱾ ᱮᱭ, ᱡᱷᱟᱝᱠᱟ ᱡᱷᱟᱠᱩᱨ ᱡᱷᱟᱠᱩᱨ ᱡᱷᱟ, ᱡᱷᱟᱝᱠᱟ ᱡᱷᱟᱠᱩᱨ ᱡᱷᱟᱠᱩᱨ ᱡᱷᱟ᱾ ᱮᱱᱮᱡ ᱟᱞᱟᱝ᱾ ᱡᱷᱟᱝᱠᱟ ᱡᱷᱟᱠᱩᱨ ᱡᱷᱟᱠᱩᱨ ᱡᱷᱟ᱾ ᱥᱮᱨᱮᱧᱟᱢ ᱵᱟ, ᱱᱤᱛᱚᱜ ᱮᱢ ᱥᱮᱨᱮᱧᱟ, ᱵᱩᱡᱷᱟᱹᱣ ᱠᱮᱜᱼᱟᱢ? ᱚᱠᱚᱭ? ᱱᱤᱛᱚᱜ ᱫᱚ ᱥᱮᱨᱮᱧ ᱱᱤᱛᱚᱜ ᱫᱚ ᱵᱟᱢ ᱴᱷᱤᱠᱟᱹ ᱞᱤᱧᱟ ᱵᱟ? ᱠᱩᱲᱤ ᱥᱟᱸᱜᱟᱛ ᱠᱩᱲᱤᱢ ᱧᱮᱞ ᱧᱟᱢᱮᱫ ᱠᱚᱣᱟ, ᱡᱷᱟᱝᱠᱟ ᱡᱷᱟᱹᱠᱩᱨ ᱡᱷᱟᱹᱠᱩᱨ ᱡᱟ ᱵᱟ? ᱟᱫᱚ ᱮᱱᱮᱡ ᱟᱢ ᱞᱩᱦᱩᱠ ᱠᱟᱛᱮ ᱵᱟ? ᱟᱹᱵᱤᱱ ᱫᱚ ᱚᱠᱚᱭ? ᱮᱱᱟ ᱵᱟᱭ ᱴᱷᱤᱠᱟᱹ ᱞᱟᱝ ᱠᱟᱱᱟ ᱚᱠᱚᱭ? ᱱᱤᱛᱚᱜ ᱫᱚ ᱵᱟᱭ ᱴᱷᱤᱠᱟᱹ ᱞᱟᱝᱟ, ᱢᱮᱫ ᱠᱚᱨᱮ ᱫᱩᱞ ᱟᱠᱟᱱ ᱫᱚ ᱩᱱᱤ ᱫᱚ᱾ ᱦᱳᱭ᱾ ᱚᱱᱟ ᱪᱤᱠᱟᱹ ᱜᱮ ᱵᱟᱭ ᱴᱷᱤᱠᱟᱹᱭᱮᱫ ᱞᱟᱝ᱾ ᱱᱤᱛᱚᱜ ᱴᱷᱤᱠᱟᱹ ᱞᱟᱝᱟ᱾ ᱫᱟᱞ᱾ ᱦᱟᱯᱮ, ᱦᱟᱯᱮ, ᱤᱧ ᱥᱚᱛᱮ ᱞᱮᱱ ᱜᱮᱵᱚᱱ ᱛᱟᱯᱟᱢ᱾ ᱥᱚᱛᱮ, ᱦᱳᱭ, ᱥᱚᱛᱮ᱾ ᱟᱢ ᱫᱚ ᱛᱤᱥᱮᱢ ᱥᱚᱛᱮ ᱟᱠᱟᱱ? ᱥᱚᱛᱮ ᱠᱟᱛᱮ᱾ ᱪᱚᱞᱚ, ᱤᱫᱤ ᱞᱟᱝ᱾ ᱯᱟᱹᱪᱷᱤᱧ ᱞᱟᱹᱜᱤᱫ᱾ ᱢᱤᱫᱴᱟᱝ ᱤᱧᱡᱤᱱ ᱛᱮ ᱜᱟᱹᱰᱤ ᱪᱟᱹᱞᱩ ᱥᱟᱱᱟᱭᱮᱫ ᱢᱮ ᱛᱟᱦᱮᱸ ᱵᱟᱝ? ᱢᱟᱥᱮ ᱱᱤᱛᱚᱜ ᱰᱚᱵᱚᱞ ᱤᱧᱡᱤᱱ ᱮᱨᱟ ᱦᱟᱜ ᱫᱩᱞᱟᱹᱲ ᱥᱟᱢᱞᱟᱣ ᱢᱮ᱾